ᱡᱩᱫᱤ ᱡᱟᱹᱛᱤ ᱜᱟᱱ ᱟᱠᱟᱱᱟ, ᱚᱱᱟ ᱫᱚ ᱜᱤᱰᱤ ᱠᱟᱜ ᱨᱮᱦᱚᱸ ᱜᱟᱱᱚᱜᱼᱟ ᱪᱮ ᱵᱟᱝᱟ? ᱰᱟᱸᱰᱟ ᱨᱮᱵᱤᱱ ᱜᱤᱛᱤᱡ ᱠᱮᱜᱼᱟ, ᱥᱟᱥᱟᱝ ᱫᱟᱜ ᱠᱚᱛᱮ ᱵᱤᱱ ᱫᱩᱞ ᱠᱮᱜᱼᱟ᱾ ᱜᱩᱨᱩ ᱜᱚᱢᱠᱮ ᱚᱱᱟᱭ ᱚᱞ ᱟᱠᱟᱫᱼᱟ, ᱢᱟᱲᱟᱝ ᱛᱮ ᱡᱤᱞᱤᱧ ᱦᱚᱨ ᱟᱨ ᱛᱟᱭᱱᱚᱢ ᱛᱮ ᱵᱷᱟᱸᱰᱟᱱ᱾ ᱟᱹᱵᱤᱱ ᱫᱚ ᱵᱟᱹᱵᱤᱱ ᱯᱟᱲᱦᱟᱣᱮᱜᱼᱟ, ᱟᱞᱮ ᱜᱮᱞᱮ ᱵᱟᱰᱟᱭᱟ ᱯᱟᱲᱦᱟᱣ᱾ ᱟᱹᱵᱤᱱ ᱦᱚᱸᱵᱤᱱ ᱵᱟᱰᱟᱭᱟ, ᱪᱮᱫᱟᱜ ᱵᱟᱹᱵᱤᱱ ᱧᱟᱢᱮᱜᱼᱟ? ᱮᱱᱠᱷᱟᱱ ᱱᱚᱝᱠᱟᱛᱮ ᱱᱚᱣᱟ ᱡᱟᱹᱛᱤ ᱫᱚ ᱵᱟᱠᱚ ᱟᱹᱨᱩ ᱫᱟᱲᱮᱭᱟᱜᱼᱟ᱾ ᱟᱹᱰᱤ ᱠᱩᱠᱢᱩ ᱟᱫᱚᱜ ᱠᱟᱱᱟ᱾ ᱡᱩᱫᱤ ᱵᱟᱭ ᱟᱹᱨᱩᱜᱼᱟ, ᱮᱱᱠᱷᱟᱱ ᱟᱹᱨᱩᱜᱼᱟ ᱡᱩᱫᱤ, ᱮᱱᱠᱷᱟᱱ ᱢᱤᱫᱴᱮᱡ ᱜᱮ ᱢᱟᱦᱟ ᱢᱮᱦᱮᱫ᱾ ᱢᱟᱦᱟ ᱢᱮᱦᱮᱫ ᱠᱚ ᱵᱚᱸᱜᱟ ᱠᱚ ᱮᱦᱚᱵ ᱠᱮᱜᱼᱟ, ᱡᱩᱫᱤ ᱚᱱᱟ ᱦᱚᱨ ᱛᱮᱠᱚ ᱛᱟᱲᱟᱢ ᱠᱮᱜᱼᱟ, ᱡᱩᱢᱤᱫ ᱵᱚᱱ ᱵᱮᱱᱟᱣ ᱮᱱᱟ᱾ ᱟᱨ ᱢᱟᱱᱱᱚᱛᱟ 1 ᱥᱮᱠᱮᱱᱰ ᱨᱮ ᱮᱢᱟ᱾ ᱡᱟᱹᱥᱛᱤ ᱫᱚ ᱵᱟᱭ ᱞᱟᱜᱟᱜᱼᱟ᱾ ᱢᱮᱢᱳᱨᱟᱱᱰᱟᱢ ᱛᱮᱦᱚᱸ ᱵᱟᱭ ᱜᱟᱱᱚᱜᱼᱟ, ᱨᱟᱞᱤ ᱛᱮᱦᱚᱸ ᱵᱟᱭ ᱜᱟᱱᱚᱜᱼᱟ᱾ ᱥᱚᱨᱠᱟᱨ ᱫᱚᱭ ᱴᱷᱤᱠᱟᱹ ᱟᱠᱟᱫᱼᱟ, ᱟᱠᱚᱣᱟᱜ ᱢᱤᱫᱴᱟᱝ ᱠᱟᱥᱴᱚᱢᱟᱨᱤ ᱞᱚ ᱢᱮᱱᱟᱜᱼᱟ᱾ ᱟᱠᱚᱨᱮᱱ ᱢᱟᱹᱡᱷᱤ ᱯᱟᱨᱜᱟᱱᱟ ᱢᱤᱫᱴᱟᱝ ᱞᱚ ᱯᱟᱲᱦᱟᱣ ᱠᱚ ᱢᱮᱱᱟᱜ ᱠᱚᱣᱟ, ᱟᱵᱚ ᱥᱩᱯᱨᱤᱢ ᱠᱳᱨᱴ ᱢᱮᱱᱟᱜᱼᱟ, ᱡᱚᱛᱚ ᱨᱚᱠᱚᱢ ᱵᱚᱱ ᱵᱟᱲᱟᱭᱟ ᱟᱵᱚᱨᱮᱱ ᱢᱟᱹᱡᱷᱤ ᱠᱚᱫᱚ᱾ ᱩᱱᱠᱩ ᱵᱚᱱ ᱫᱮᱭᱟ ᱠᱩᱴᱟᱹᱢ ᱟᱠᱟᱫ ᱠᱚᱣᱟ, ᱟᱨ ᱩᱱᱠᱩ ᱢᱟᱹᱡᱷᱤ ᱦᱚᱸ ᱵᱚᱱ ᱦᱤᱲᱤᱧ ᱧᱚᱜ ᱠᱟᱜ ᱠᱷᱟᱱ ᱢᱟᱹᱡᱷᱤ ᱟᱠᱟᱫᱮᱭᱟ ᱠᱚ᱾ ᱭᱟ, ᱪᱮᱫ ᱯᱮ ᱠᱟᱛᱷᱟ ᱫᱚ? ᱟᱫᱚ ᱢᱩᱪᱟᱹᱫ ᱨᱮᱞᱤᱧ ᱪᱟᱵᱟᱭᱮᱱᱟ, ᱟᱹᱰᱤ ᱠᱚᱢ ᱥᱚᱢ ᱨᱮ, ᱪᱮ ᱵᱟᱠᱷᱟᱱ ᱰᱷᱮᱨ ᱞᱤᱧ ᱡᱟᱭᱜᱟ ᱠᱮᱫ ᱠᱚᱣᱟ᱾ ᱱᱚᱣᱟ ᱯᱚᱭᱮᱱᱴ ᱪᱮᱫ ᱯᱮ? ᱜᱩᱨᱩ ᱜᱚᱢᱠᱮ ᱪᱷᱟᱰᱟ, ᱟᱹᱛᱩ ᱢᱟᱹᱡᱷᱤ ᱪᱷᱟᱰᱟ ᱟᱨ ᱪᱤᱞᱤᱭᱟᱜ ᱦᱚᱸ ᱟᱞᱚ ᱯᱮ ᱡᱟ᱾ ᱚᱠᱟ ᱥᱚᱨᱚᱥᱚᱛᱤ ᱯᱮ ᱵᱚᱸᱜᱟᱭᱮᱜᱼᱟ, ᱚᱠᱟ ᱵᱤᱥᱠᱚᱨᱢᱟ ᱯᱮ ᱵᱚᱸᱜᱟᱭᱮᱜᱼᱟ, ᱪᱮᱫ ᱟᱵᱚᱣᱟᱜ ᱱᱚᱣᱟ ᱫᱩᱨᱜᱟᱹ ᱯᱩᱡᱟᱹ ᱨᱮ ᱯᱮ ᱟᱹᱪᱩᱨᱚᱜ ᱠᱟᱱᱟ? ᱡᱟᱦᱟᱸ ᱦᱤᱞᱳᱜ ᱵᱤᱱ ᱵᱟᱦᱟᱜᱼᱟ, ᱥᱮᱱᱚᱜ ᱟᱠᱚ ᱩᱱᱤ ᱪᱷᱟᱹᱛᱤᱠ? ᱪᱤᱞᱤ ᱦᱚᱸ ᱵᱟᱠᱚ ᱪᱟᱞᱟᱜᱼᱟ᱾ ᱟᱨ ᱪᱮᱫ ᱪᱤᱠᱟᱹ ᱟᱹᱵᱤᱱ ᱵᱤᱱ ᱟᱹᱪᱩᱨᱚᱜ ᱠᱟᱱᱟ ᱫᱩᱨᱜᱟᱹ ᱯᱩᱡᱟᱹ ᱨᱮ? ᱜᱩᱨᱩ ᱜᱚᱢᱠᱮ ᱪᱮᱫ ᱮ ᱢᱮᱱ ᱠᱮᱜᱼᱟ? ᱮᱴᱟᱜ ᱡᱟᱹᱛᱤ ᱵᱚᱸᱜᱟ ᱵᱟᱵᱚᱱ ᱥᱮᱵᱟ ᱠᱚᱣᱟ, ᱟᱵᱚᱨᱮᱱ ᱵᱚᱸᱜᱟ ᱨᱮᱜᱮ ᱢᱚᱱ ᱵᱚᱱ ᱫᱚᱦᱚᱭᱟ᱾ ᱟᱢᱨᱮᱱ ᱚᱠᱟ ᱨᱮ ᱢᱮᱱᱟᱜ ᱠᱚᱣᱟ ᱵᱚᱸᱜᱟ? ᱩᱱᱠᱩ ᱦᱟᱥᱟ ᱵᱚᱸᱜᱟ, ᱚᱱᱟ ᱴᱷᱩᱸᱜᱤ ᱞᱟᱜᱟᱣ ᱠᱟᱛᱮ ᱵᱚᱸᱜᱟ᱾ ᱱᱚᱝᱠᱟᱱ ᱠᱚ ᱡᱩᱠᱛᱤ ᱟᱠᱟᱫ ᱢᱟᱨᱟᱝ ᱢᱟᱨᱟᱝ ᱯᱚᱱᱰᱤᱛ ᱥᱟᱞᱟᱜ, ᱢᱮᱛᱟ ᱠᱚ ᱠᱟᱹᱱᱟᱹᱧ, ᱥᱟᱨᱟ ᱵᱤᱥᱥᱚ ᱨᱮᱱ ᱟᱹᱜᱩ ᱠᱚᱯᱮ ᱵᱚᱸᱜᱟ, ᱢᱟᱲᱟᱝ ᱤᱧ ᱨᱟᱪᱟ ᱟᱠᱚᱣᱟ ᱟᱨᱤᱧ ᱜᱤᱰᱤ ᱠᱟᱠᱚ ᱛᱟᱯᱮ᱾ ᱟᱞᱮᱭᱟᱜ ᱫᱷᱤᱨᱤ ᱪᱟᱯᱟᱫ ᱜᱤᱰᱤ ᱢᱮ, ᱡᱩᱫᱤ ᱵᱟᱢ ᱚᱱᱠᱟᱜᱼᱟ, ᱢᱟᱱᱮ ᱵᱮᱨᱮᱫ ᱠᱟᱛᱮ ᱢᱟᱱᱮ ᱧᱤᱨ ᱦᱚᱲ ᱠᱚ ᱟᱫ ᱠᱮᱭᱟ᱾ ᱥᱟᱞᱟ ᱩᱱᱟᱹᱜ ᱥᱚᱛ ᱱᱩᱭ ᱯᱟᱨᱜᱟᱱᱟᱧ ᱥᱟᱨᱦᱟᱣᱮᱭᱟ, ᱩᱱᱟᱹᱜ ᱥᱚᱛ ᱟᱠᱚ ᱛᱟᱵᱚᱱ ᱟᱵᱚᱨᱮᱱ ᱵᱚᱸᱜᱟ, ᱧᱤᱨ ᱦᱚᱲ ᱠᱚ ᱟᱫᱟ᱾ ᱛᱚᱵᱮ ᱡᱩᱢᱤᱫ ᱦᱩᱭ ᱟᱵᱚᱱᱟ, ᱚᱱᱮ ᱢᱩᱞᱩᱜ 5 ᱢᱟᱦᱟ ᱠᱷᱚᱱ ᱠᱩᱱᱟᱹᱢᱤ ᱥᱚᱦᱨᱟᱭ ᱛᱮᱵᱚᱱ ᱪᱟᱞᱟᱜ ᱢᱟ᱾ ᱟᱞᱮ ᱟᱹᱛᱩ ᱛᱷᱟᱱᱟ ᱵᱟᱹᱵᱩᱭ ᱪᱟᱞᱟᱣ ᱞᱮᱱᱟ, ᱠᱚᱬ ᱜᱩᱴᱤ ᱱᱟᱣᱟ ᱱᱟᱣᱟ ᱥᱟᱨᱱᱟ ᱫᱷᱚᱨᱚᱢ ᱢᱮᱱᱮᱜᱼᱟᱭ᱾ ᱴᱷᱤᱠ, ᱢᱮᱛᱟᱭ ᱠᱟᱹᱱᱟᱹᱧ ᱵᱟᱞᱟᱝ ᱦᱩᱫᱤᱥᱟ᱾ ᱠᱚᱬ ᱜᱩᱴᱤ ᱦᱤᱱᱫᱩ ᱫᱷᱚᱨᱢᱚ, ᱤᱭᱮᱥ ᱚᱱᱠᱟ ᱠᱮᱜᱼᱟᱭ᱾ ᱠᱚᱬ ᱜᱩᱴᱤ ᱦᱤᱱᱫᱩ ᱫᱷᱚᱨᱢᱚᱧ ᱢᱮᱛᱟᱭ ᱠᱟᱱᱟ, ᱤᱭᱮᱥ ᱱᱚᱣᱟᱧ ᱧᱟᱢ ᱠᱟᱱᱟ ᱟᱢ ᱥᱟᱞᱟᱜ᱾ ᱢᱮᱱᱟᱭ, ᱱᱚᱰᱮ ᱫᱚ ᱠᱟᱹᱞᱤ ᱯᱩᱡᱟᱹ ᱫᱚ ᱧᱤᱫᱟᱹ 12ᱴᱟ ᱨᱮᱠᱚ ᱵᱚᱸᱜᱟᱭᱟ᱾ ᱟᱞᱮ ᱫᱚ ᱫᱟᱹᱱ ᱢᱟᱹᱭ ᱠᱟᱹᱞᱤ ᱞᱮ ᱵᱚᱸᱜᱟᱭᱟ᱾ ᱥᱟᱱᱛᱟᱲ ᱞᱟᱹᱭ ᱯᱮ ᱪᱮᱫ ᱯᱮ ᱵᱚᱸᱜᱟᱭᱟ? ᱢᱮᱱᱟ ᱠᱚ, ᱟᱞᱮ ᱫᱚ ᱡᱟᱦᱮᱨ ᱟᱭᱳ ᱢᱟᱨᱟᱝ ᱵᱩᱨᱩ᱾ ᱡᱟᱦᱮᱨ ᱟᱭᱳ ᱢᱟᱨᱟᱝ ᱵᱩᱨᱩ ᱫᱚ ᱱᱚᱰᱮ ᱠᱟᱹᱞᱤ ᱯᱩᱡᱟᱹ ᱨᱮ ᱱᱟᱭ᱾ ᱟᱞᱮ ᱟᱹᱛᱩ ᱨᱮ ᱦᱩᱭ ᱟᱠᱟᱱᱟ᱾ ᱤᱠᱷᱮᱱ ᱪᱟᱸᱫᱚ ᱢᱮᱱᱟ, ᱟᱯᱮᱭᱟᱜ ᱫᱚ ᱱᱚᱰᱮ ᱥᱟᱨᱱᱟ ᱫᱷᱚᱨᱚᱢ ᱠᱟᱛᱷᱟ ᱫᱚ ᱟᱹᱰᱤ ᱚᱨᱤᱡᱤᱱᱟᱞ, ᱩᱱᱤ ᱜᱩᱨᱩ ᱜᱚᱢᱠᱮ ᱴᱷᱮᱱ ᱪᱟᱞᱟᱜ ᱯᱮ᱾ ᱚᱠᱟ ᱨᱮᱯᱮ ᱥᱚᱨᱦᱟᱭᱚᱜᱼᱟ, ᱚᱠᱟ ᱨᱮᱯᱮ ᱪᱤᱠᱟᱹᱭᱟ? ᱱᱚᱰᱮ ᱠᱟᱹᱞᱤ ᱯᱩᱡᱟᱹ ᱨᱮᱫᱚ ᱵᱟᱹᱱᱩᱜ ᱟᱹᱱᱤᱡ᱾ ᱟᱹᱵᱤᱱ ᱵᱤᱱ ᱞᱟᱹᱭᱮᱫᱼᱟ ᱥᱚᱨᱦᱟᱭᱚᱜ ᱠᱟᱱᱟᱞᱮ ᱟᱨ ᱠᱟᱹᱞᱤ ᱯᱩᱡᱟᱹ ᱠᱚ ᱵᱚᱸᱜᱟᱭᱮᱫᱼᱟ᱾ ᱦᱮᱸ, ᱠᱮᱞᱮᱱᱰᱟᱨ ᱵᱤᱱ ᱧᱮᱞᱟ ᱪᱮᱫ ᱚᱞ ᱠᱟᱱᱟ? ᱥᱚᱨᱦᱟᱭ ᱚᱞ ᱟᱠᱟᱱᱟ? ᱟᱨ ᱛᱟᱦᱞᱮ ᱧᱮᱞ ᱵᱤᱱ ᱡᱷᱟᱲᱜᱨᱟᱢ ᱨᱮ ᱛᱤᱱᱨᱮ ᱢᱟᱦᱟ ᱢᱟᱹᱦᱤᱛ ᱠᱟᱜᱚᱡᱽ ᱡᱚᱛᱚ ᱟᱹᱞᱤᱧ ᱴᱷᱮᱱ ᱢᱮᱱᱟᱜᱼᱟ᱾ ᱠᱮᱞᱮᱱᱰᱟᱨ ᱡᱚᱛᱚ ᱞᱤᱧ ᱪᱷᱟᱯᱟᱭᱮᱫᱼᱟ᱾ ᱪᱤᱨᱜᱟᱹᱞ ᱥᱟᱠᱟᱢ ᱱᱚᱣᱟ ᱠᱚᱨᱮ ᱜᱚᱴᱟ ᱞᱤᱧ ᱪᱷᱤᱛᱟᱹᱣ ᱮᱫᱟ, ᱛᱤᱱᱟᱹᱜ ᱜᱟᱱ ᱟᱹᱛᱩ᱾ ᱪᱷᱤᱛᱟᱹᱣ ᱥᱟᱠᱟᱢ, ᱪᱤᱨᱜᱟᱹᱞ ᱥᱟᱠᱟᱢ ᱞᱤᱧ ᱪᱷᱤᱛᱟᱹᱣ ᱞᱮᱫ ᱟᱹᱛᱩ ᱟᱹᱛᱩ, ᱤᱧ ᱚᱱᱟ ᱨᱤᱧ ᱫᱚᱥᱠᱚᱛ ᱦᱚᱪᱚ ᱟᱠᱟᱫ ᱠᱚᱣᱟ, ᱛᱤᱱᱟᱹᱜ ᱢᱟᱹᱡᱷᱤ ᱪᱚ ᱢᱟᱱᱟᱣ ᱯᱮ ᱪᱮ ᱵᱟᱝ᱾ ᱤᱠᱷᱮᱱ ᱜᱚᱡ ᱦᱚᱲ ᱥᱟᱞᱟᱜ ᱫᱚ ᱪᱮᱫ ᱮᱢ ᱜᱟᱞᱢᱟᱨᱟᱣᱟ? ᱯᱷᱟᱸᱫᱟᱭᱮᱫᱼᱟ, ᱪᱮᱫ ᱪᱮᱫ ᱦᱚᱨᱦᱚ ᱟᱠᱟᱫᱤᱧ, ᱚᱱᱮ ᱚᱱᱠᱟᱧ ᱩᱭᱦᱟᱹᱨ ᱠᱮᱜᱼᱟ᱾ ᱛᱷᱚᱲᱟ ᱟᱹᱛᱩ ᱟᱹᱛᱩ ᱫᱟᱬᱟ ᱠᱟᱛᱮ ᱜᱩᱨᱩ ᱜᱚᱢᱠᱮ ᱫᱟᱬᱟ ᱠᱮᱜᱼᱟ, ᱡᱟᱦᱟᱸ ᱵᱤᱦᱟᱨ ᱵᱮᱝᱜᱚᱞ ᱡᱟᱦᱟᱸ ᱛᱤᱱᱟᱹᱜ ᱮ ᱫᱟᱬᱟ ᱞᱮᱫ, ᱤᱠᱷᱮᱱ ᱥᱮᱴᱮᱨ ᱟᱠᱟᱱᱟᱞᱤᱧ ᱚᱸᱰᱮ, ᱟᱹᱞᱤᱧ ᱧᱮᱞ ᱟᱠᱟᱫᱼᱟ ᱞᱤᱧ, ᱚᱱᱟ ᱟᱹᱛᱩ ᱠᱚᱨᱮ ᱪᱮᱫ ᱮ ᱵᱮᱱᱟᱣ ᱟᱠᱟᱫ, ᱜᱚᱴᱟ ᱞᱤᱧ ᱥᱮᱱ ᱟᱠᱟᱱᱟ᱾ ᱟᱫᱚ ᱢᱩᱪᱟᱹᱫ ᱮᱞᱤᱧ ᱜᱚᱢᱠᱮ, ᱟᱹᱰᱤ ᱢᱟᱨᱟᱝ ᱢᱤᱫᱩᱱ, ᱟᱹᱰᱤ ᱞᱤᱧ ᱠᱩᱥᱤᱭᱟᱫᱟ ᱠᱷᱮᱨᱣᱟᱲ ᱡᱩᱢᱤᱫ ᱨᱮᱭᱟᱜ᱾ ᱵᱟᱵᱟ, ᱱᱚᱣᱟ ᱫᱚ ᱪᱟᱸᱫᱚ ᱩᱭᱦᱟᱹᱨ ᱠᱟᱱᱟ, ᱢᱟᱨᱟᱝ ᱵᱩᱨᱩ ᱩᱭᱦᱟᱹᱨ ᱟᱫ ᱠᱚᱣᱟ, ᱱᱩᱠᱩ ᱠᱟᱱᱟ ᱠᱚ ᱢᱟᱹᱱᱢᱤ, ᱫᱟᱹᱱᱢᱤ ᱠᱟᱱᱟ, ᱡᱚᱛᱚ ᱵᱚᱱ ᱫᱟᱹᱱᱢᱤ ᱟᱠᱟᱱᱟ ᱵᱚ᱾ ᱠᱷᱮᱨᱣᱟᱲ ᱩᱭᱦᱟᱹᱨ ᱯᱮ, ᱥᱟᱱᱟᱢ ᱟᱹᱫᱤᱵᱟᱹᱥᱤ, ᱥᱟᱱᱛᱟᱲ, ᱞᱟᱲᱠᱟ, ᱢᱟᱦᱞᱮ, ᱢᱩᱸᱰᱟᱹ, ᱩᱨᱟᱝ, ᱡᱩᱣᱟᱹᱱ, ᱱᱩᱠᱩ ᱡᱚᱛᱚ ᱥᱟᱨᱱᱟ ᱡᱤᱵᱽ ᱨᱮᱠᱚ ᱦᱤᱡᱩᱜᱼᱟ᱾ ᱱᱩᱠᱩ ᱦᱤᱱᱫᱩ ᱫᱚᱠᱚ ᱵᱟᱝ ᱠᱟᱱᱟ᱾ ᱪᱮᱫ ᱞᱮᱠᱟ ᱩᱨᱟᱝ ᱠᱚ ᱡᱩᱢᱤᱫ ᱟᱠᱟᱱᱟ, ᱥᱟᱨᱱᱟ ᱠᱳᱰ ᱤᱫᱤ ᱠᱟᱛᱮ ᱪᱮᱫ ᱞᱮᱠᱟ ᱠᱚ ᱡᱩᱢᱤᱫ ᱟᱠᱟᱱᱟ, ᱧᱮᱞ ᱠᱚᱯᱮ᱾ ᱥᱟᱱᱛᱟᱲ ᱠᱚ ᱢᱮᱱᱟ, ᱱᱩᱠᱩ ᱦᱚᱸ ᱭᱟ ᱥᱟᱨᱱᱟ ᱠᱳᱰ, ᱢᱟᱥᱮ, ᱭᱟ, ᱟᱢ ᱫᱚ ᱦᱤᱱᱫᱩ ᱛᱮ ᱪᱟᱞᱟᱜ ᱢᱮ, ᱡᱟᱦᱮᱨ ᱠᱚ ᱵᱟᱹᱜᱤᱭᱟᱜ ᱢᱮ, ᱴᱟᱺᱰᱤ ᱵᱚᱸᱜᱟ ᱜᱚᱲᱟ ᱵᱚᱸᱜᱟ ᱵᱟᱹᱜᱤᱭᱟᱜ ᱢᱮ, ᱮᱱᱠᱷᱟᱱ ᱞᱮ ᱯᱟᱹᱛᱭᱟᱹᱜ ᱟᱢ ᱫᱚᱢ ᱦᱤᱱᱫᱩ ᱠᱟᱱᱟ᱾ ᱤᱠᱷᱮᱱ ᱞᱟᱦᱟ ᱞᱮᱠᱟ ᱜᱮᱢ ᱞᱟᱹᱭ, ᱡᱟᱦᱟᱸ ᱞᱮᱠᱟ ᱠᱷᱨᱤᱥᱴᱟᱱ ᱠᱚ ᱵᱮᱱᱟᱣ ᱟᱠᱟᱫ ᱠᱚᱣᱟ, ᱤᱧᱤᱧ ᱢᱮᱛᱟᱫ ᱠᱚᱣᱟ, ᱠᱷᱨᱤᱥᱴᱟᱱ ᱥᱟᱞᱟᱜ ᱤᱧ ᱫᱩᱲᱩᱵ ᱟᱠᱟᱱᱟ, ᱧᱤᱨ ᱦᱚᱨᱤᱧ ᱧᱮᱞ ᱦᱚᱪᱚ ᱟᱠᱟᱫ ᱠᱚᱣᱟ᱾ ᱢᱮᱛᱟᱣ ᱠᱟᱹᱱᱟᱹᱧ, ᱵᱟᱥᱛᱟ ᱯᱟᱫᱽᱨᱤ ᱢᱮᱱᱛᱮ ᱴᱟᱭᱴᱮᱞ ᱡᱩᱫᱤ ᱯᱮ ᱪᱮᱫᱟ, ᱱᱚᱣᱟ ᱫᱤᱥᱚᱢ ᱤᱧ ᱩᱞᱴᱟᱹᱣ ᱜᱚᱫ ᱠᱟᱜᱼᱟ᱾ ᱡᱚᱦᱟᱨ ᱠᱟᱛᱮ ᱢᱮᱱᱟ, ᱚᱱᱟ ᱱᱩᱭ ᱥᱟᱞᱟᱜ ᱵᱟᱭ ᱜᱟᱱᱚᱜᱼᱟ᱾ ᱟᱨ ᱛᱟᱦᱞᱮ ᱪᱮᱫ ᱯᱮ ᱧᱟᱢ ᱠᱮᱫᱟ? ᱟᱞᱮᱭᱟᱜ ᱥᱟᱨᱱᱟ ᱫᱷᱚᱨᱚᱢ, ᱟᱞᱮ ᱢᱟᱹᱡᱷᱤ ᱯᱟᱨᱜᱟᱱᱟ ᱵᱮᱵᱚᱥᱛᱷᱟ, ᱨᱟᱭ ᱵᱮᱵᱚᱥᱛᱷᱟ ᱢᱮᱱᱟᱜᱼᱟ᱾ ᱪᱮᱫ ᱵᱟᱠᱚ ᱵᱟᱲᱟᱭᱟ? ᱞᱚ ᱵᱤᱨ ᱡᱚᱛᱚ ᱠᱚ ᱵᱟᱲᱟᱭᱟ ᱯᱟᱨᱜᱟᱱᱟ ᱠᱚ᱾ ᱢᱟᱱᱮ ᱱᱚᱝᱠᱟ ᱫᱚ ᱵᱟᱠᱚ ᱡᱚᱵᱟᱵᱟ᱾ ᱚᱱᱟ ᱡᱳᱥᱤᱯᱩᱨ ᱨᱮᱫᱚ ᱛᱷᱟᱱᱟ ᱠᱷᱚᱱ ᱮᱦᱚᱵ ᱠᱟᱛᱮ ᱰᱟᱠᱛᱚᱨ ᱠᱷᱟᱱᱟ ᱠᱚ ᱡᱚᱭ ᱥᱟᱨᱱᱟ, ᱡᱚᱭ ᱥᱟᱨᱱᱟ ᱛᱮᱠᱚ ᱥᱟᱨᱦᱟᱣᱤᱧ ᱠᱟᱱᱟ ᱱᱤᱛᱚᱝ ᱦᱚᱸ᱾ ᱡᱟᱹᱛᱤ ᱨᱮᱭᱟᱜ ᱠᱟᱛᱷᱟᱭ ᱨᱚᱲᱟ, ᱟᱠᱚᱣᱟᱜ ᱥᱚᱢᱟᱡᱽ ᱠᱟᱛᱷᱟᱭ ᱨᱚᱲᱟ, ᱱᱩᱭ ᱫᱚ ᱪᱮᱫ ᱦᱚᱸ ᱵᱟᱭ ᱨᱚᱲᱟ᱾ ᱟᱵᱚ ᱫᱚ ᱵᱟᱝᱟ, ᱯᱟᱨᱜᱟᱱᱟ ᱠᱟᱱᱟᱭ, ᱪᱮᱛᱟᱱ ᱛᱮ ᱵᱟᱭ ᱚᱰᱚᱝ ᱞᱮᱱᱟ, ᱢᱟᱹᱡᱷᱤ ᱠᱟᱱᱟ, ᱪᱮᱫ ᱞᱟᱹᱜᱤᱫ ᱵᱟᱭ ᱚᱰᱚᱝ ᱞᱮᱱᱟ? ᱜᱩᱨᱩ ᱜᱚᱢᱠᱮ ᱴᱷᱮᱱ ᱪᱟᱞᱟᱜ ᱢᱮ, ᱚᱞ ᱟᱠᱟᱫ ᱟᱭ, ᱪᱮᱫ ᱯᱟᱲᱦᱟᱣ ᱢᱮ, ᱪᱤᱱᱛᱟᱭ ᱢᱮ᱾ ᱩᱱᱤᱧ ᱢᱮᱛᱟᱢ ᱠᱷᱟᱱ ᱟᱹᱞᱤᱧ ᱦᱟᱱᱟ ᱵᱤᱫᱩ ᱪᱟᱸᱫᱟᱱ ᱦᱚᱸ ᱞᱮ ᱯᱟᱴᱮᱜᱼᱟ, ᱟᱨ ᱱᱚᱣᱟ ᱫᱟᱲᱮ ᱜᱮ ᱥᱚᱨ ᱟᱹᱞᱤᱧ ᱢᱟ ᱦᱤᱨᱳ ᱯᱟᱴ ᱞᱤᱧ ᱯᱟᱴᱮᱜᱼᱟ, ᱥᱩᱨᱟᱹᱭᱟ᱾ ᱠᱷᱟᱹᱞᱤ ᱛᱮᱫᱚ ᱵᱟᱵᱚᱱ ᱪᱟᱪᱷᱟ ᱵᱟᱲᱟᱭᱟ᱾ ᱟᱲᱟᱜ ᱠᱚ ᱚᱱᱟ ᱤᱧ ᱨᱚᱲ ᱡᱚᱦᱚᱜ ᱡᱟᱦᱟᱸ ᱛᱤᱥ ᱠᱚ ᱨᱚᱲ ᱠᱷᱟᱱ, ᱡᱟᱦᱟᱸᱭ ᱦᱚᱲ ᱫᱷᱳᱠᱟᱧ ᱯᱮ ᱱᱚᱝᱠᱟᱢ ᱨᱚᱲᱟ ᱢᱮᱱᱛᱮ᱾ ᱫᱤᱱ ᱜᱤᱧ ᱢᱮᱛᱟ ᱠᱚᱣᱟ᱾ ᱦᱟᱲᱟᱢ ᱪᱟᱵᱟᱭᱮᱱᱟᱞᱤᱧ, ᱟᱹᱰᱤ ᱥᱟᱨᱦᱟᱣ ᱯᱮ ᱱᱚᱣᱟ ᱢᱟᱹᱡᱷᱤ ᱠᱚ ᱯᱟᱨᱜᱟᱱᱟ ᱠᱚ ᱥᱚᱠᱛᱚᱧ ᱨᱩᱦᱮᱫ ᱠᱟᱜ ᱯᱮ᱾ ᱪᱮᱫ ᱞᱟᱹᱜᱤᱫ? ᱟᱯᱮ ᱯᱮ ᱵᱷᱩᱞᱮᱜᱼᱟ᱾ ᱤᱧᱟᱹᱜ ᱛᱤᱥ ᱯᱮ ᱯᱟᱲᱦᱟᱣ ᱧᱟᱢᱟ? ᱟᱫᱚ ᱵᱟᱹᱧ ᱨᱚᱲᱟ ᱰᱷᱮᱨ, ᱟᱞᱚᱯᱮ ᱟᱹᱲᱤᱥᱚᱜᱼᱟ, ᱵᱟᱹᱧ ᱫᱷᱚᱢᱠᱟᱣ ᱟᱠᱟᱫ ᱯᱮᱭᱟ᱾ ᱪᱮᱫᱚᱜ ᱟᱵᱚᱱ ᱱᱤᱛᱚᱝ ᱫᱚ᱾ ᱡᱟᱦᱟᱸ ᱨᱮᱯᱮ ᱯᱨᱳᱜᱨᱟᱢ ᱯᱟᱥᱴᱟ ᱦᱚᱦᱚᱣᱟᱭ ᱯᱮ, ᱚᱱᱟ ᱞᱟᱹᱭ ᱟᱯᱮᱭᱟᱭ᱾ ᱢᱟᱱᱮ ᱥᱮᱢᱤᱱᱟᱨ ᱨᱮ ᱠᱚᱣᱟᱞᱤᱧ, ᱟᱥᱟᱢ ᱨᱮ ᱟᱹᱞᱤᱧᱟᱜ ᱯᱨᱳᱜᱨᱟᱢ ᱠᱚ ᱫᱚᱦᱚᱭᱮᱫᱼᱟ, ᱥᱮᱢᱤᱱᱟᱨ ᱵᱟᱞᱮᱥᱚᱨ ᱨᱮᱠᱚ ᱫᱚᱦᱚ ᱟᱠᱟᱫᱼᱟ, ᱱᱩᱭ ᱦᱚᱲ ᱟᱹᱜᱩᱣᱟᱭ ᱯᱮ, ᱱᱚᱰᱮ ᱥᱮᱢᱤᱱᱟᱨ ᱢᱮᱱᱟᱜᱼᱟ᱾ ᱮᱠᱷᱮᱱ ᱥᱮᱢᱤᱱᱟᱨ ᱞᱤᱧ ᱪᱟᱹᱞᱩ ᱟᱠᱟᱫᱼᱟ, ᱣᱟᱨᱠᱥᱚᱯ ᱠᱚᱣᱟᱞᱤᱧ, ᱠᱟᱥᱴᱚᱢᱟᱨᱤ ᱞᱚ᱾ ᱱᱚᱣᱟ ᱟᱹᱞᱤᱧ ᱪᱮᱫ ᱥᱟᱱᱟ ᱞᱤᱧᱟ, ᱟᱯᱮ ᱴᱷᱮᱱ ᱠᱷᱚᱱ ᱟᱹᱰᱤ ᱠᱩᱥᱤᱭᱟᱜ ᱠᱚᱣᱟ᱾ ᱢᱟ ᱦᱟᱱᱛᱮ ᱠᱷᱚᱱ ᱱᱟᱛᱮ ᱠᱚ, ᱥᱩᱨ ᱥᱟᱺᱜᱤᱧ ᱨᱤᱱ ᱜᱩᱨᱩ ᱵᱚᱸᱜᱟ ᱠᱚ ᱟᱨ ᱜᱩᱨᱩ ᱜᱚᱢᱠᱮ ᱛᱤᱠᱤᱱ, ᱫᱷᱚᱨᱚᱢ ᱜᱩᱨᱩ ᱛᱤᱠᱤᱱ ᱟᱨ ᱫᱤᱥᱚᱢ ᱨᱤᱱ ᱦᱚᱲ ᱠᱚᱴᱷᱮᱱ ᱡᱟᱦᱟᱸ ᱠᱚᱨᱮᱧ ᱨᱚᱲᱟᱹᱧ ᱵᱷᱩᱞᱟᱹᱧ, ᱟᱯᱮ ᱵᱚᱸᱜᱟ ᱠᱚ ᱵᱤᱨ ᱵᱟᱱᱴᱟ ᱞᱮᱠᱟ ᱱᱚᱣᱟ ᱢᱟᱭᱟᱢ ᱫᱚ ᱞᱚᱞᱚᱜᱼᱟ, ᱪᱷᱟᱹᱛᱤᱠ ᱠᱚᱫᱚ ᱫᱤᱠ ᱫᱤᱠ ᱛᱤᱧ ᱧᱮᱞ ᱠᱚᱣᱟ, ᱟᱹᱫᱤᱵᱟᱹᱥᱤ ᱠᱚ ᱡᱩᱢᱤᱫᱚᱜᱼᱟ ᱵᱚᱱ ᱚᱱᱟ ᱨᱟᱭ ᱛᱮ, ᱚᱱᱟ ᱵᱚᱸᱜᱟ ᱛᱮ᱾ ᱥᱟᱱᱟᱢ ᱦᱚᱲ ᱠᱚ ᱢᱟ ᱤᱱᱟᱹᱜ ᱜᱮᱞᱤᱧ ᱨᱚᱲᱟ᱾ ᱢᱟ ᱡᱚᱦᱟᱨ, ᱡᱚᱦᱟᱨ, ᱡᱚᱦᱟᱨ᱾